ᱯᱳᱭᱞᱳ ᱨᱮ ᱥᱟᱱᱟᱢ ᱠᱚ ᱡᱚᱦᱟᱨ, ᱱᱟᱣᱟ ᱵᱞᱚᱜ ᱛᱮ ᱥᱟᱹᱜᱩᱱ ᱫᱟᱨᱟᱢ ᱜᱮ᱾ ᱨᱚᱵᱤ ᱦᱟᱸᱥᱫᱟ᱾ ᱟᱨ ᱵᱟᱹᱵᱩ ᱪᱟᱞᱟᱣ ᱞᱮᱱᱟ ᱫᱟᱬᱟᱱ, ᱟᱫᱚ ᱩᱱᱤ ᱠᱚ ᱫᱟᱠᱟ ᱡᱚᱢ ᱠᱟᱜᱼᱟᱭ ᱥᱮ ᱠᱩᱞᱤᱭᱮ ᱠᱟᱱᱟ ᱠᱚ᱾ ᱠᱩᱞᱤᱭᱮ ᱠᱟᱱᱟ᱾ ᱵᱟᱹᱵᱩ, ᱫᱟᱠᱟ ᱡᱚᱢ ᱠᱟᱜᱼᱟᱢ? ᱪᱮᱫ ᱩᱛᱩ ᱥᱟᱞᱟᱜ? ᱪᱮᱫ ᱡᱚᱢ ᱠᱟᱜᱼᱟᱢ? ᱠᱟᱠᱟ ᱡᱚᱢ ᱠᱟᱜᱼᱟᱢ? ᱪᱮᱫ ᱠᱟᱠᱟ? ᱠᱟᱠᱟ ᱞᱟᱹᱭᱮᱫᱼᱟ, ᱠᱟᱠᱟ᱾ ᱩᱛᱩ ᱥᱟᱞᱟᱜ᱾ ᱪᱮᱫ, ᱵᱩᱞᱩᱝ ᱥᱟᱞᱟᱜ? ᱵᱩᱞᱩᱝ ᱥᱟᱞᱟᱜ᱾ ᱟᱵᱚ ᱱᱩᱭ ᱠᱚ ᱠᱟᱱ, ᱟᱵᱚ ᱱᱩᱭ ᱱᱚᱰᱮ ᱡᱟᱦᱟᱸ ᱧᱮᱞᱚᱜ ᱠᱟᱱᱟ ᱵᱷᱤᱰᱤᱭᱳ ᱨᱮ, ᱱᱩᱭ ᱚᱠᱚᱭ ᱠᱟᱱᱟ? ᱱᱩᱭ, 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 ᱱᱩᱭ᱾ ᱱᱩᱭ ᱞᱟᱹᱭ ᱢᱮᱥᱮ, ᱱᱩᱭ, ᱱᱩᱭ᱾ ᱱᱩᱭ ᱠᱚ ᱠᱟᱱᱟ, ᱱᱩᱭ᱾ ᱦᱮᱸ? ᱵᱟᱹᱵᱩ᱾ ᱵᱟᱹᱵᱩ, ᱵᱟᱹᱵᱩ᱾ ᱭᱟ ᱵᱟᱭᱟ, ᱵᱟᱭᱟ᱾ ᱦᱮᱸ? ᱵᱟᱵᱟ᱾ ᱵᱟᱵᱟ᱾ ᱟᱵᱚ ᱟᱢᱟᱜ ᱧᱩᱛᱩᱢ ᱪᱮᱫ? ᱵᱟᱭ ᱵᱟᱭ᱾ ᱵᱟᱭ ᱵᱟᱭ᱾ ᱦᱤᱥᱟᱹᱵ ᱦᱚᱪᱚᱭᱟ, ᱢᱟ ᱯᱩᱭᱥᱟᱹ ᱦᱤᱥᱟᱹᱵ ᱢᱮ᱾ ᱢᱟ ᱦᱤᱥᱟᱹᱵ ᱢᱮ, ᱢᱟ᱾ ᱦᱤᱥᱟᱹᱵ ᱢᱮ᱾ ᱢᱟ ᱦᱤᱥᱟᱹᱵ ᱢᱮ᱾ ᱯᱩᱭᱥᱟᱹ ᱦᱤᱥᱟᱹᱵ ᱢᱮ, ᱢᱟ᱾ ᱯᱩᱭᱥᱟᱹ ᱛᱮ ᱦᱟᱱ ᱧᱩᱨ ᱠᱮᱜᱼᱟ᱾ ᱮᱦᱮ, ᱮᱦᱮ, ᱮᱦᱮ᱾ ᱫᱚᱠᱟᱱ ᱪᱟᱞᱟᱜ ᱢᱮ ᱫᱩ᱾ ᱫᱩ᱾ ᱟᱵᱚ, ᱮᱭ᱾ ᱫᱟᱜ ᱯᱟᱞᱮ ᱵᱟᱭ ᱧᱩ ᱠᱟᱜᱼᱟ᱾ ᱵᱟᱹᱵᱩ, ᱠᱚᱭ ᱠᱚ ᱢᱮ ᱢᱟ᱾ ᱫᱟᱜ ᱮᱢ ᱧᱩ ᱠᱟᱜᱼᱟ ᱥᱮ? ᱱᱮ᱾ ᱫᱟᱜ ᱟᱹᱜᱩᱭ ᱢᱮ᱾ ᱫᱟᱜ, ᱫᱟᱜ᱾ ᱱᱮ ᱫᱟᱜ᱾ ᱫᱟᱜ ᱧᱩᱭ ᱢᱟ᱾ ᱫᱟᱜ ᱱᱮ᱾ ᱟᱵᱚ ᱫᱮ, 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 ᱫᱮ᱾ ᱦᱮᱸ, ᱫᱟᱜ ᱧᱩᱭ ᱢᱮ᱾ ᱠᱚᱲᱚᱡ, ᱠᱚᱲᱚᱡ᱾ ᱧᱩᱭᱟ ᱥᱮ ᱵᱟᱝ? ᱧᱩᱭᱮᱫ ᱜᱮᱭᱟᱭ᱾ ᱡᱚᱜ ᱡᱚᱜᱮ ᱯᱮ᱾ ᱪᱤ, ᱪᱤ, ᱪᱤ᱾ ᱱᱤᱛᱚᱜ ᱵᱚ ᱦᱤᱥᱟᱹᱵᱟ ᱛᱤᱱᱟᱹᱜ ᱢᱮᱱᱟᱜᱼᱟ᱾ ᱩᱫ ᱟᱹᱠᱷᱨᱤᱧ ᱯᱩᱭᱥᱟᱹ, ᱯᱩᱭᱥᱟᱹ ᱦᱩᱭ ᱠᱟᱱᱟ᱾ ᱩᱫ ᱟᱹᱠᱷᱨᱤᱧ᱾ ᱛᱮᱦᱮᱧᱟᱜ᱾ ᱥᱟᱸᱜᱮ ᱥᱟᱝ ᱯᱩᱭᱥᱟᱹ ᱩᱫ ᱫᱚ ᱥᱮ ᱵᱟᱝ? 500, 600, 700, 800, 9, 10᱾ 11᱾ 120, 1120 ᱴᱟᱠᱟ ᱩᱫ ᱟᱹᱠᱷᱨᱤᱧ ᱯᱩᱭᱥᱟᱹ ᱛᱮ, ᱵᱩᱡᱷᱟᱹᱣ ᱠᱮᱫᱟᱢ? ᱚᱱᱟ ᱢᱚᱛᱟᱢ ᱩᱫ ᱛᱮ ᱧᱮᱞᱚᱜ ᱠᱟᱱᱟ᱾ ᱛᱟᱦᱞᱮ 1 ᱜᱷᱚᱱᱴᱟ ᱨᱮᱭᱟᱜ ᱯᱟᱱᱛᱮ ᱵᱟ? ᱯᱟᱱᱛᱮ ᱟᱨ ᱚᱫᱷ ᱜᱷᱚᱱᱴᱟ ᱨᱮᱱᱟᱜ ᱟᱹᱠᱷᱨᱤᱧ, ᱢᱟᱱᱮ 1.5 ᱜᱷᱚᱱᱴᱟ ᱛᱮ ᱡᱩᱫᱤ ᱤᱱᱟᱹᱜ ᱯᱩᱭᱥᱟᱹ᱾ ᱩᱫ ᱫᱚ ᱫᱤᱱ ᱵᱟᱝ ᱚᱢᱚᱱᱚᱜᱼᱟ, ᱱᱚᱣᱟ ᱢᱟ᱾ ᱥᱤᱡᱤᱱ᱾ ᱥᱤᱡᱤᱱ ᱚᱱᱩᱡᱟᱭᱤ᱾ ᱩᱢᱩᱞᱮ ᱩᱴᱷᱟᱹᱣ ᱞᱟᱹᱜᱤᱫ ᱵᱟᱹᱵᱩ ᱫᱚ ᱚᱱᱮ ᱟᱡᱟᱜ ᱡᱚᱛᱚᱣᱟᱜ ᱟᱹᱜᱩ ᱪᱟᱵᱟ ᱠᱮᱫ ᱛᱟᱭᱟ᱾ ᱵᱟᱹᱵᱩ ᱫᱷᱩᱛᱤ ᱠᱟᱱᱟ, ᱠᱚᱭᱚᱜ ᱜᱮ᱾ ᱪᱚ, ᱦᱮᱸ᱾ ᱪᱚ, ᱪᱚ᱾ ᱚᱠᱚᱭ ᱠᱚᱲᱟᱭᱟ ᱫᱷᱩᱛᱤ ᱠᱟᱱᱟᱭᱟ? ᱚᱠᱚᱭ ᱠᱚᱲᱟ ᱫᱷᱩᱛᱤ ᱠᱟᱱᱟᱭ? ᱟᱵᱩ᱾ ᱪᱚ᱾ ᱞᱮᱸᱜᱟ ᱛᱮ ᱥᱟᱵ ᱢᱮ, ᱞᱮᱸᱜᱟ ᱛᱮ᱾ ᱢᱟ᱾ ᱦᱤᱡᱩᱜ ᱢᱮ, ᱦᱤᱡᱩᱜ ᱢᱮ᱾ ᱚ, ᱦᱟᱲᱟᱢ ᱦᱚᱲ ᱞᱮᱠᱟ ᱫᱮᱭᱟ᱾ ᱪᱚ, ᱪᱚ᱾ ᱪᱚ, ᱪᱚ᱾ ᱵᱟᱹᱵᱩ ᱯᱮ ᱧᱮᱞ ᱠᱟᱱ ᱛᱤᱱᱟᱹᱜ ᱪᱮᱦᱨᱟ, ᱛᱤᱱᱟᱹᱜ ᱪᱮᱦᱨᱟ᱾ ᱳᱦ, ᱵᱚᱦᱚᱜ ᱨᱮ ᱛᱤ ᱮᱢ ᱠᱟᱜᱼᱟᱭ ᱵᱟᱵᱟ ᱴᱷᱮᱱ᱾ ᱳᱦᱳ ᱦᱳ᱾ ᱠᱚᱭᱚᱜ ᱠᱟᱜᱼᱟᱭ ᱵᱟ᱾ ᱳᱭ, ᱚᱠᱟᱛᱮ? ᱩᱢᱩᱜ? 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 ᱩᱢᱩᱜ ᱭᱟ, ᱩᱢᱩᱜ, ᱩᱢᱩᱜ, ᱩᱢᱩᱜ᱾ ᱟᱵᱩ? ᱩᱢᱩᱜ? ᱩᱢᱩᱜ? ᱚ ᱦᱚᱸ, ᱩᱢᱩᱜ᱾ ᱪᱚ, ᱪᱚ᱾ ᱛᱩᱫᱟᱭ ᱱᱤᱛᱚᱜ ᱫᱚ ᱠᱷᱟᱸᱡᱚᱭ᱾ ᱪᱮᱫ ᱠᱟᱱᱟ ᱵᱟᱹᱵᱩ? ᱮᱭ, ᱮᱭ᱾ ᱨᱟᱲᱟ ᱛᱟᱭᱟ ᱥᱮ ᱪᱮᱫ? ᱦᱳᱭ᱾ ᱪᱮᱫ ᱮᱢ ᱪᱤᱠᱟᱹᱭᱟ ᱵᱟᱹᱵᱩ? ᱪᱮᱫ ᱮᱢ ᱪᱤᱠᱟᱹᱭᱟ? ᱫᱩ, ᱚᱱᱛᱮ ᱪᱟᱞᱟᱜ ᱢᱮ ᱫᱩ᱾ ᱵᱷᱤᱛᱤᱨ ᱪᱟᱞᱟᱜ ᱢᱮ ᱫᱩ, ᱵᱷᱤᱛᱤᱨ ᱫᱩ, ᱵᱷᱤᱛᱤᱨ᱾ ᱫᱩ, ᱦᱟᱯᱮ ᱥᱮᱧ ᱵᱩᱡᱷᱟᱹᱣᱮᱭᱟ᱾ ᱫᱩ, ᱫᱩ᱾ ᱦᱮᱸ, ᱫᱩ, ᱫᱩ᱾ ᱫᱩ, ᱫᱩ, ᱪᱟᱞᱟᱜ ᱢᱮ ᱫᱩ, ᱫᱩ, ᱪᱟᱞᱟᱜ ᱢᱮ ᱫᱩ᱾ ᱫᱩ, ᱪᱟᱞᱟᱜ ᱢᱮ ᱫᱩ᱾ ᱫᱮ, ᱪᱚ, ᱪᱚ, ᱪᱚ᱾ ᱫᱟᱹᱲ ᱤᱫᱤᱭᱟ᱾ ᱟᱵᱚ ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱮᱸ᱾ ᱚᱱᱛᱮ ᱨᱮ ᱢᱮ᱾ ᱫᱩᱲᱩᱵ, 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 ᱫᱩᱲᱩᱵ᱾ ᱦᱮᱸ᱾ ᱦᱮᱸ᱾ ᱵᱚᱪᱷᱚ ᱠᱟᱱᱟ ᱵᱟᱹᱵᱩ, ᱵᱚᱪᱷᱚ ᱠᱟᱱᱟᱭ᱾ ᱵᱚᱪᱷᱚ᱾ ᱵᱟᱹᱵᱩ, ᱢᱟ, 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 ᱥᱟᱵᱚᱱ ᱜᱚᱲᱟᱭ ᱢᱮ, ᱢᱟ, ᱢᱟ, ᱢᱟ᱾ ᱫᱩ, ᱜᱚᱲᱟᱭ ᱢᱮ, ᱜᱚᱲᱟᱭ ᱢᱮ, ᱢᱟ᱾ ᱜᱚᱲᱟᱭ ᱢᱮ, ᱢᱟ᱾ ᱟᱨ ᱱᱤᱛᱚᱜ ᱫᱚ ᱱᱟᱦᱟᱜ ᱞᱮ ᱩᱢᱩᱜ ᱞᱟᱹᱜᱤᱫ ᱱᱟᱦᱟᱜ᱾ ᱵᱟᱹᱵᱩ ᱵᱷᱤᱛᱤᱨ ᱥᱮᱫ ᱤᱧ ᱤᱫᱤᱭᱮᱭᱟ, ᱵᱚᱨᱚᱜ ᱠᱟᱱᱟᱭ ᱥᱮ ᱵᱟᱭ ᱵᱚᱨᱚᱜ ᱠᱟᱱᱟᱭ, ᱧᱮᱞᱮᱭᱟ ᱵᱚ᱾ ᱵᱚᱦᱚᱜ ᱞᱚᱦᱚᱫᱮᱭᱟᱭ? ᱚ, ᱴᱷᱤᱠ ᱜᱮᱭᱟ, ᱫᱮᱞᱟ ᱵᱚ ᱩᱢ ᱞᱮᱱ ᱜᱮ ᱱᱤᱛᱚᱜ ᱫᱚ᱾ ᱱᱤᱛᱚᱜ ᱫᱚᱞᱮ ᱩᱢ ᱯᱷᱟᱨᱪᱟ ᱵᱟᱲᱟ ᱠᱟᱱᱟ, ᱱᱤᱛᱚᱜ ᱞᱮ ᱪᱟᱞᱟᱜ ᱞᱟᱹᱜᱤᱫ ᱚᱲᱟᱜ ᱱᱟᱦᱟᱜ᱾ ᱵᱚᱦᱚᱜ ᱫᱚ ᱠᱷᱟᱨᱟᱯ ᱪᱟᱵᱟᱭᱮᱱᱟ᱾ ᱪᱮᱫ ᱠᱚ ᱦᱚᱨᱚᱜ ᱠᱟᱫᱟ ᱱᱤᱭᱟᱹ ᱫᱚᱭᱟ? ᱦᱮᱸ᱾ ᱫᱩᱲᱩᱵ ᱢᱮ᱾ ᱫᱮᱞᱟ᱾ ᱱᱤᱛᱚᱜ ᱫᱚ ᱚᱲᱟᱜ ᱞᱮ ᱪᱟᱞᱟᱜ ᱠᱟᱱᱟ ᱩᱢ ᱯᱷᱟᱨᱪᱟ ᱵᱟᱲᱟ ᱠᱟᱛᱮ᱾ ᱮ ᱵᱟᱹᱵᱩ, ᱱᱚᱛᱮ ᱠᱚᱭᱚᱜ ᱢᱮ, ᱱᱚᱛᱮ, ᱱᱚᱛᱮ᱾ ᱠᱚᱭᱚᱜ ᱢᱮ, ᱱᱚᱛᱮ᱾ ᱠᱚᱭᱚᱜ᱾ ᱠᱚᱭᱚᱜ, ᱠᱚᱭᱚᱜ᱾ ᱠᱚᱭᱚᱜ ᱢᱮ, ᱠᱚᱭᱚᱜ ᱢᱮ᱾ ᱚᱵᱟᱜ᱾ ᱯᱟᱭᱨᱟᱭᱮᱱᱟ ᱛᱮᱦᱮᱧ ᱵᱟᱹᱵᱩ, ᱟᱹᱰᱤ ᱨᱟᱹᱥᱠᱟᱹ ᱵᱩᱡᱷᱟᱹᱣ ᱠᱮᱫᱼᱟ, ᱥᱚᱠᱛᱚ ᱞᱟᱸᱫᱟ ᱠᱮᱜᱼᱟ᱾ ᱚᱲᱟᱜ ᱦᱮᱡ ᱥᱟᱱᱟᱭᱟ ᱥᱮ ᱚᱵᱟᱜ ᱮ ᱞᱟᱹᱭᱟ᱾ ᱟᱨ ᱤᱧ ᱫᱚᱛᱚ ᱛᱩᱫᱮᱜᱼᱟ᱾ ᱭᱟ ᱛᱩᱫ ᱠᱮᱜᱼᱟ᱾ ᱟᱹᱜᱩ, ᱫᱮ ᱟᱹᱜᱩ ᱢᱮ᱾ ᱥᱟᱵ ᱢᱮ, ᱥᱟᱵ ᱢᱮ᱾ ᱪᱚ᱾ ᱱᱤᱛᱚᱜ ᱫᱚ ᱥᱟᱨ ᱥᱠᱩᱞ ᱤᱧ ᱪᱟᱞᱟᱜ ᱠᱟᱱᱟ ᱱᱟᱦᱟᱜ᱾ ᱟᱫᱚ ᱮᱱᱟᱝ ᱥᱟᱨ ᱥᱠᱩᱞ ᱤᱧ ᱪᱟᱞᱟᱣ ᱥᱮᱛᱟᱜ ᱥᱚᱢᱚᱭ ᱥᱮ, ᱟᱫᱚ ᱚᱴᱟᱧ ᱟᱹᱜᱩ ᱛᱚᱨᱟ ᱟᱠᱟᱫᱼᱟ᱾ ᱟᱨ ᱚᱴᱟ ᱨᱮ ᱢᱤᱫᱴᱤᱡ ᱵᱷᱟᱹᱜᱤ ᱡᱤᱱᱤᱥ ᱤᱧ ᱧᱟᱢ ᱠᱮᱜᱼᱟ, ᱟᱫᱚ ᱚᱱᱟᱜᱮ ᱤᱧ ᱞᱟᱹᱭ ᱧᱚᱜ ᱟᱯᱮ ᱠᱟᱱᱟ᱾ ᱟᱨ ᱱᱚᱣᱟ ᱫᱚ ᱚᱴᱟ ᱠᱟᱱᱟ ᱱᱟᱦᱟᱜ, ᱜᱟᱡᱩᱨ ᱚᱴᱟ᱾ ᱟᱫᱚ ᱟᱵᱚᱣᱟᱜ ᱪᱤᱠᱤ ᱛᱮᱦᱚᱸ ᱚᱞ ᱟᱠᱟᱱᱟ, ᱵᱟᱭ ᱧᱟᱢ ᱫᱟᱲᱮᱭᱟᱜ ᱠᱟᱱᱟ᱾ ᱱᱚᱰᱮ ᱯᱮ ᱧᱮᱞᱮᱜᱼᱟ, ᱱᱟᱥᱮ ᱱᱟᱥᱮ ᱚᱞ ᱧᱚᱜ ᱟᱠᱟᱱᱟ, ᱜᱟᱡᱩᱨ ᱚᱴᱟ᱾ ᱟᱨ ᱱᱚᱝᱠᱟ ᱜᱮ ᱡᱩᱫᱤ ᱜᱚᱴᱟ ᱜᱮ ᱚᱞᱚᱜ ᱛᱟᱵᱚᱱᱟ ᱥᱮ, ᱛᱚᱵᱮ ᱦᱮᱸ ᱟᱹᱰᱤ ᱞᱚᱜᱚᱱ ᱵᱚ ᱴᱷᱤᱠᱟᱹ ᱫᱟᱲᱮᱭᱟᱜᱼᱟ᱾ ᱟᱨ ᱚᱱᱠᱟ ᱜᱮ ᱵᱞᱚᱠ ᱠᱚᱨᱮ ᱡᱩᱫᱤ, ᱚᱯᱷᱤᱥ ᱠᱚᱨᱮ ᱡᱩᱫᱤ ᱚᱞᱚᱜᱼᱟ, ᱟᱨ ᱯᱚᱧᱪᱟᱭᱮᱛ ᱠᱚᱨᱮ, ᱟᱨ ᱤᱱᱟᱹᱠᱷᱟᱱ ᱠᱚ ᱵᱟᱲᱟᱭᱟ ᱡᱮ ᱵᱟᱝ ᱟᱵᱚᱣᱟᱜ ᱛᱮᱠᱚ ᱚᱞᱮᱜᱼᱟ ᱟᱨ ᱟᱵᱚᱣᱟᱜ ᱚᱞ ᱦᱚᱸ ᱴᱷᱤᱠᱟᱹᱜᱼᱟ᱾ ᱜᱚᱴᱟ ᱜᱮ ᱱᱚᱝᱠᱟ ᱚᱞ ᱫᱚᱨᱠᱟᱨ᱾ ᱚᱱᱠᱟ ᱜᱮ ᱡᱩᱫᱤ ᱜᱚᱴᱟᱭ ᱚᱞᱚᱜ ᱛᱟᱵᱚᱱᱟ ᱥᱮ, ᱟᱵᱚ ᱟᱹᱰᱤ ᱡᱟᱦᱟᱸ ᱵᱟᱠᱚ ᱵᱟᱲᱟᱭᱟ ᱥᱮ, ᱟᱵᱚᱨᱮᱱ ᱟᱵᱚᱣᱟᱜ ᱪᱤᱠᱤᱛᱮ ᱚᱞ ᱟᱠᱟᱱᱟ ᱢᱮᱱᱛᱮ, ᱟᱹᱰᱤ ᱠᱩᱥᱤ ᱵᱩᱡᱷᱟᱹᱣᱮᱱᱟ᱾ ᱵᱟᱝ, ᱚᱠᱟᱨᱮ ᱵᱮᱱᱟᱜ ᱠᱟᱱᱟ ᱦᱟᱯᱮ ᱥᱮ? ᱵᱚᱞᱚᱨᱟᱢᱰᱤ ᱯᱳᱥᱴ, ᱡᱷᱟᱲᱜᱨᱟᱢ ᱰᱤᱥᱴᱨᱤᱠᱴ, ᱡᱷᱟᱲᱜᱨᱟᱢ, ᱳᱭᱮᱥᱴ ᱵᱮᱝᱜᱚᱞ ᱨᱮᱱᱟᱜ ᱠᱟᱱᱟ᱾ ᱟᱫᱚ ᱚᱱᱛᱮ ᱫᱚ ᱡᱟᱹᱥᱛᱤ ᱚᱞ ᱪᱤᱠᱤ ᱢᱟᱱᱮ ᱯᱟᱲᱦᱟᱣ ᱠᱚ ᱪᱟᱹᱞᱩ ᱠᱟᱱᱟ ᱥᱮ, ᱜᱚᱴᱟ ᱚᱴᱟ ᱠᱚᱨᱮ ᱠᱚ ᱚᱞᱮᱫ ᱛᱟᱵᱚᱱᱟ᱾ ᱟᱵᱚ ᱱᱚᱛᱮ ᱦᱚᱸ ᱪᱮᱫ ᱞᱮᱠᱟ ᱨᱮᱵᱚ ᱚᱞ ᱦᱚᱪᱚᱭᱟ ᱟᱵᱚ ᱱᱚᱣᱟ ᱵᱞᱚᱠ ᱚᱯᱷᱤᱥ ᱯᱚᱧᱪᱟᱭᱮᱛ ᱠᱚᱨᱮ, ᱟᱨ ᱚᱱᱟ ᱜᱮᱵᱚ ᱪᱤᱱᱛᱟᱹᱭᱟ ᱡᱚᱛᱚ ᱦᱚᱲ ᱴᱷᱮᱱ᱾ ᱟᱵᱚ ᱪᱤᱠᱟᱹᱛᱮ ᱳᱰᱤᱥᱟ ᱥᱚᱨᱠᱟᱨ ᱵᱚᱱ ᱢᱮᱛᱟᱭ ᱛᱮ ᱟᱵᱚᱣᱟᱜ ᱪᱤᱠᱤ ᱛᱮᱵᱚ ᱞᱚᱜᱚᱱ ᱧᱚᱜ ᱵᱚ ᱚᱞ ᱫᱟᱲᱮᱭᱟᱜ ᱢᱟ ᱟᱨ ᱢᱟᱭᱱᱚᱨᱤᱴᱤ ᱥᱴᱮᱴᱟᱥ ᱧᱟᱢ ᱢᱟ ᱚᱞ ᱪᱤᱠᱤ ᱛᱮ᱾ ᱫᱟᱠᱟ ᱟᱹᱜᱩ ᱠᱮᱫ, ᱫᱟᱠᱟ ᱱᱤᱛᱚᱜ ᱡᱚᱢ ᱦᱩᱭᱩᱜᱼᱟ᱾ ᱩᱛᱩ ᱠᱚᱫᱚ ᱪᱮᱫ ᱞᱮᱠᱟᱱᱟᱜ ᱩᱛᱩ ᱠᱟᱱᱟ? ᱟᱹᱜᱩ ᱠᱮᱜ ᱟᱢ ᱫᱟᱠᱟ? ᱪᱮᱫ ᱩᱫ ᱩᱛᱩ ᱥᱮ ᱪᱮᱫ ᱩᱛᱩ ᱠᱟᱱᱟ? ᱵᱟᱹᱵᱩ ᱮᱢᱟ ᱠᱚ ᱠᱟᱱᱟᱭ᱾ ᱪᱟᱣᱞᱮ᱾ ᱵᱟᱹᱵᱩ, ᱮᱨᱟ ᱠᱚ ᱢᱮ᱾ ᱢᱮᱨᱚᱢ ᱠᱚ ᱮᱢᱟ ᱠᱚ ᱠᱟᱱᱟ ᱵᱟᱝ? ᱢᱟ, ᱢᱟ᱾ ᱵᱟᱹᱵᱩ, ᱮᱢ ᱢᱮ᱾ ᱛᱷᱤᱨ ᱟᱠᱟᱱᱟ᱾ ᱩᱭᱦᱟᱹᱨᱟᱜ ᱫᱤᱧᱟ᱾ ᱯᱟᱸᱡᱟᱭᱮᱫ ᱫᱤᱧ ᱠᱚ ᱫᱚᱠᱚ᱾ ᱱᱚᱝᱠᱟ ᱮᱨᱟ ᱠᱚ, ᱱᱚᱝᱠᱟ᱾